ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱟᱯᱮ ᱯᱮ ᱧᱮᱞᱟ ᱮᱱᱮᱡ ᱥᱮᱨᱮᱧ ᱤᱭᱩᱴᱤᱭᱩᱵᱽ ᱪᱮᱱᱮᱞ᱾ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱵᱚᱝ ᱠᱮᱞᱮᱱᱰᱟᱨ ᱥᱮ ᱵᱟᱝᱞᱟ ᱠᱮᱞᱮᱱᱰᱟᱨ ᱨᱮᱱᱟᱜ ᱠᱤᱪᱷᱩ ᱚᱠᱟ ᱚᱠᱟ ᱪᱮᱫ ᱞᱮᱠᱟ ᱵᱮᱵᱚᱦᱟᱨᱚᱜᱼᱟ, ᱚᱱᱟ ᱠᱚᱜᱮ᱾ ᱛᱚ ᱵᱚᱝ ᱠᱮᱞᱮᱱᱰᱟᱨ ᱡᱩᱫᱤ ᱟᱵᱚ ᱰᱮᱴᱟ ᱚᱱ ᱠᱟᱛᱮ ᱯᱞᱮ ᱥᱴᱳᱨ ᱵᱚᱱ ᱳᱯᱮᱱᱟ, ᱛᱟᱨᱯᱚᱨ ᱵᱟᱝᱞᱟ ᱠᱮᱞᱮᱱᱰᱟᱨ ᱵᱚᱱ ᱥᱟᱨᱪᱟ, ᱛᱚ ᱟᱹᱰᱤ ᱟᱭᱢᱟ ᱜᱮᱵᱚᱱ ᱧᱟᱢᱟ᱾ ᱵᱟᱝᱞᱟ ᱠᱮᱞᱮᱱᱰᱟᱨ, ᱵᱟᱝᱞᱟ ᱠᱮᱞᱮᱱᱰᱟᱨ ᱡᱩᱫᱤ ᱵᱚᱱ ᱥᱟᱨᱪᱟ, ᱟᱹᱰᱤ ᱟᱭᱢᱟ ᱮᱯᱥ ᱵᱚᱱ ᱧᱟᱢᱟ᱾ ᱛᱚ ᱱᱚᱣᱟ ᱠᱚᱫᱚ ᱚᱱᱠᱟ ᱫᱚ ᱵᱟᱭ ᱠᱟᱹᱢᱤᱭᱟ᱾ ᱧᱮᱞ ᱫᱟᱯᱮ ᱵᱮᱝᱜᱚᱞᱤ ᱠᱮᱞᱮᱱᱰᱟᱨ ᱟᱣᱩᱴ ᱥᱠᱟᱨ ᱡᱟᱦᱟᱸ, ᱱᱚᱣᱟ ᱜᱮ ᱵᱚᱝ ᱠᱮᱞᱮᱱᱰᱟᱨ ᱫᱚ᱾ ᱧᱮᱞ ᱯᱮ ᱵᱮᱝᱜᱚᱞᱤ ᱠᱮᱞᱮᱱᱰᱟᱨ, ᱱᱚᱣᱟ ᱯᱮ ᱰᱟᱣᱩᱱᱞᱳᱰᱟ, ᱡᱟᱦᱟᱸ ᱟᱣᱩᱴ ᱥᱠᱟᱨ, ᱱᱚᱜᱼᱚᱭ ᱟᱣᱩᱴ ᱥᱠᱟᱨ ᱠᱳᱢᱯᱟᱱᱤ ᱤᱭᱟᱹ ᱠᱟᱫᱟ, ᱰᱮᱵᱷᱮᱞᱚᱯ ᱠᱟᱫᱟ᱾ ᱛᱚ ᱱᱚᱣᱟ ᱯᱮ ᱰᱟᱣᱩᱱᱞᱳᱰᱟ ᱟᱨ ᱳᱯᱮᱱ ᱟᱵᱚᱱ᱾ ᱳᱯᱮᱱ ᱠᱟᱛᱮ ᱱᱤᱝᱠᱟ ᱤᱱᱴᱟᱨᱯᱷᱮᱥ ᱦᱤᱡᱩᱜᱼᱟ᱾ ᱛᱟᱨᱯᱚᱨ ᱫᱨᱤᱠ ᱥᱤᱫᱽᱫᱷᱟᱱᱛᱚ ᱵᱚᱱ ᱱᱤᱨᱵᱟᱪᱚᱱᱟ᱾ ᱳᱠᱮ, ᱛᱚ ᱱᱚᱣᱟ ᱨᱮ ᱴᱤᱠ ᱠᱟᱛᱮ ᱥᱩᱨᱡᱚ ᱥᱤᱫᱽᱫᱷᱟᱱᱛᱚ᱾ ᱳᱠᱮ, ᱛᱚ ᱱᱤᱝᱠᱟ ᱤᱱᱴᱟᱨᱯᱷᱮᱥ᱾ ᱠᱮᱞᱮᱱᱰᱟᱨ ᱠᱷᱚᱡ ᱫᱚ ᱠᱮᱞᱮᱱᱰᱟᱨ ᱵᱚᱱ ᱧᱮᱞ ᱫᱟᱲᱮᱭᱟᱜᱼᱟ᱾ ᱧᱮᱞ ᱯᱮ, ᱡᱩᱫᱤ ᱞᱤᱥᱴ ᱚᱱᱩᱯᱟᱛᱮ ᱯᱮ ᱧᱮᱞ ᱥᱟᱱᱟ ᱯᱮᱭᱟ, ᱛᱟᱦᱚᱞᱮ ᱱᱚᱜᱼᱚᱭ ᱱᱚᱣᱟ ᱞᱟᱭᱤᱱ ᱨᱮ ᱠᱞᱤᱠ ᱞᱟᱜᱟᱣ ᱵᱚᱱᱟ᱾ ᱧᱮᱞ ᱫᱟᱯᱮ ᱞᱤᱥᱴ ᱦᱤᱥᱟᱹᱵ ᱛᱮ ᱟᱵᱚᱣᱟᱜ ᱠᱮᱞᱮᱱᱰᱟᱨ ᱳᱯᱮᱱ ᱮᱱᱟ᱾ ᱟᱨ ᱡᱩᱫᱤ ᱠᱮᱞᱮᱱᱰᱟᱨ ᱞᱮᱠᱟ ᱧᱮᱞ ᱥᱟᱱᱟ ᱵᱚᱱᱟ ᱱᱤᱝᱠᱟᱹ, ᱛᱚ ᱱᱤᱭᱟᱹ ᱦᱩᱭᱱᱟ᱾ ᱛᱚ ᱵᱮᱠ ᱨᱮᱵᱚᱱ ᱦᱤᱡᱩᱜᱼᱟ᱾ ᱱᱚᱣᱟ ᱨᱮᱱᱟᱜ ᱥᱤᱠᱨᱮᱴ ᱡᱟᱦᱟᱸ ᱴᱤᱯᱥ, ᱚᱱᱟ ᱫᱚ ᱱᱚᱜᱼᱚᱭ ᱱᱚᱣᱟ ᱫᱤᱱ ᱛᱟᱹᱨᱤᱠᱷ, ᱫᱤᱱ ᱛᱟᱹᱨᱤᱠᱷ ᱨᱮᱵᱚᱱ ᱴᱮᱯᱟ ᱡᱩᱫᱤ, ᱠᱚᱱᱴᱤᱱᱤᱭᱩ ᱴᱩ ᱟᱨᱱ, ᱠᱞᱳᱡᱽ ᱟᱵᱚᱱ, ᱮᱰᱵᱷᱮᱴᱟᱭᱤᱡᱽ ᱠᱟᱱᱟ᱾ ᱛᱚ ᱧᱮᱞ ᱫᱟᱯᱮ ᱛᱤᱥ ᱛᱤᱥ ᱪᱷᱩᱴᱤ ᱦᱮᱱᱟᱜᱼᱟ, ᱥᱚᱨᱠᱟᱨᱤ ᱪᱷᱩᱴᱤ ᱵᱚᱱ ᱧᱮᱞ ᱫᱟᱲᱮᱭᱟᱜᱼᱟ᱾ ᱡᱩᱫᱤ ᱵᱚᱭᱚᱥ ᱵᱚᱱ ᱦᱤᱥᱟᱹᱵᱟ, ᱛᱚ ᱵᱚᱭᱚᱥ ᱜᱚᱱᱚᱱᱟ ᱵᱚᱱ ᱤᱭᱟᱹ ᱫᱟᱲᱮᱭᱟᱜᱼᱟ᱾ ᱟᱨ ᱛᱮᱦᱮᱧ ᱠᱷᱚᱱ ᱛᱤᱱᱟᱹᱜ, ᱱᱤᱱᱟᱹᱜ ᱫᱤᱱ ᱢᱚᱫᱽᱫᱷᱮ ᱨᱮ ᱛᱤᱱᱟᱹᱜ ᱜᱟᱱ ᱯᱟᱨᱛᱷᱚᱠᱠᱚ ᱦᱩᱭᱩᱜ ᱠᱟᱱᱟ, ᱚᱱᱟ ᱵᱚᱱ ᱢᱮᱥᱟ᱾ ᱫᱮᱥ ᱵᱤᱫᱮᱥ ᱨᱮᱱᱟᱜ ᱥᱚᱢᱚᱭ ᱱᱤᱛᱚᱜ ᱛᱤᱱᱟᱹᱜ ᱵᱟᱡᱟᱜ ᱠᱟᱱᱟ ᱚᱠᱟ ᱫᱤᱥᱚᱢ ᱨᱮ, ᱚᱱᱟ ᱵᱚᱱ ᱧᱮᱞ ᱫᱟᱲᱮᱭᱟᱜᱼᱟ᱾ ᱟᱨ ᱛᱮᱦᱮᱧ ᱠᱷᱚᱱ ᱱᱤᱱᱟᱹᱜ ᱫᱤᱱ ᱫᱷᱟᱹᱵᱤᱡ ᱛᱤᱱᱟᱹᱜ ᱫᱤᱱ ᱵᱟᱹᱠᱤ ᱢᱮᱱᱟᱜᱼᱟ, ᱚᱱᱟ ᱵᱚᱱ ᱱᱚᱣᱟ ᱟᱡᱽ ᱛᱷᱮᱠᱮ ᱫᱤᱱ ᱜᱚᱱᱚᱱᱟ ᱱᱚᱣᱟ ᱠᱷᱚᱱ ᱵᱚᱱ ᱦᱤᱥᱟᱹᱵ ᱫᱟᱲᱮᱭᱟᱜᱼᱟ᱾ ᱛᱚ ᱵᱚᱭᱚᱥ ᱜᱚᱱᱚᱱᱟ ᱵᱚᱱ ᱯᱩᱭᱞᱩ ᱵᱚᱱ ᱦᱤᱥᱟᱹᱵᱟ, ᱛᱮᱦᱮᱧ ᱛᱤᱱᱟᱹᱜ ᱛᱟᱹᱨᱤᱠᱷ ᱛᱟᱠᱚ ᱟᱵᱚᱣᱟᱜ᱾ ᱛᱚ ᱱᱚᱰᱮ ᱯᱨᱚᱛᱷᱚᱢ ᱡᱟᱦᱟᱸ ᱦᱮᱱᱟᱜᱼᱟ ᱡᱚᱱᱢᱚ ᱫᱤᱱ, ᱚᱸᱰᱮ ᱫᱚ ᱰᱮᱴ ᱚᱯᱷ ᱵᱟᱨᱛᱷ ᱵᱚᱱ ᱵᱟᱹᱭᱥᱟᱹᱣᱟ᱾ ᱱᱚᱰᱮ ᱴᱤᱯᱟᱹᱣ ᱠᱟᱛᱮ ᱰᱮᱴ ᱚᱯᱷ ᱵᱟᱨᱛᱷ, ᱱᱚᱰᱮ ᱫᱚ ᱰᱮᱴ ᱵᱚᱱ ᱮᱢᱟᱜᱼᱟ ᱛᱤᱱᱟᱹᱜ ᱛᱟᱹᱨᱤᱠᱷ ᱨᱮ, ᱛᱟᱨᱯᱚᱨ ᱚᱠᱟ ᱢᱟᱦᱱᱟ ᱨᱮ, ᱟᱨ ᱱᱚᱣᱟ ᱫᱚ ᱚᱠᱟ ᱥᱮᱨᱢᱟ ᱨᱮ, ᱛᱟᱨᱯᱚᱨ ᱴᱷᱤᱠ ᱟᱪᱷᱮ ᱨᱮ, ᱚᱱᱟ ᱴᱷᱤᱠ ᱨᱮᱵᱚᱱ ᱠᱞᱤᱠᱟ᱾ ᱛᱟᱨᱯᱚᱨ ᱚᱱᱱᱚ ᱫᱤᱱ ᱥᱮ ᱟᱡᱽ, ᱱᱚᱣᱟ ᱦᱚᱸᱵᱚᱱ ᱪᱮᱧᱡᱽ ᱫᱟᱲᱮᱭᱟᱜᱼᱟ᱾ ᱟᱨ ᱢᱟᱱᱮ ᱛᱮᱦᱮᱧ ᱫᱷᱟᱹᱵᱤᱡ ᱛᱮ ᱡᱩᱫᱤ ᱚᱱᱟ ᱦᱚᱸᱵᱚᱱ ᱥᱮᱴ ᱫᱟᱲᱮᱭᱟᱜᱼᱟ, ᱟᱨ ᱚᱱᱱᱚ ᱫᱤᱱ ᱢᱟᱱᱮ ᱱᱤᱱᱟᱹᱜ ᱫᱷᱟᱹᱵᱤᱡ ᱛᱮ ᱛᱤᱱᱟᱹᱜ ᱵᱚᱭᱚᱥ ᱦᱩᱭᱩᱜ ᱠᱟᱱᱟ ᱚᱱᱟ ᱵᱚᱱ ᱥᱮᱴ ᱫᱟᱲᱮᱭᱟᱜᱼᱟ, ᱛᱟᱨᱯᱚᱨ ᱵᱚᱱ ᱦᱤᱥᱟᱹᱵ ᱫᱟᱲᱮᱭᱟᱜᱼᱟ᱾ ᱛᱚ ᱱᱚᱰᱮ ᱦᱤᱥᱟᱹᱵ ᱠᱟᱛᱮ ᱧᱮᱞ ᱫᱟᱯᱮ, ᱥᱤᱞᱮᱠᱴ ᱠᱤᱫᱟᱹᱧ ᱱᱚᱰᱮ, ᱛᱟᱨᱯᱚᱨ ᱴᱷᱤᱠ ᱟᱪᱷᱮ, ᱴᱷᱤᱠ ᱨᱤᱧ ᱠᱞᱤᱠ ᱠᱮᱫᱟ᱾ ᱛᱚ 10 ᱚᱠᱴᱳᱵᱚᱨ ᱨᱚᱵᱤᱵᱟᱨ 2021-ᱮᱨ ᱯᱚᱨᱮ, ᱱᱚᱣᱟ ᱫᱚ ᱛᱮᱦᱮᱧ ᱠᱟᱱ ᱜᱮᱭᱟ 10 ᱛᱟᱹᱨᱤᱠᱷ, ᱚᱱᱟ ᱠᱷᱟᱹᱛᱤᱨ ᱛᱮ ᱟᱡᱽ ᱫᱚ ᱩᱱᱟᱹᱜ ᱢᱟᱱᱮ ᱡᱷᱟᱯᱥᱟ ᱜᱮ ᱨᱟᱠᱟᱵ ᱠᱟᱱᱟ᱾ ᱛᱚᱵᱚᱱ ᱪᱮᱧᱡᱟ ᱱᱚᱣᱟ᱾ ᱥᱟᱵ ᱠᱟᱜ ᱯᱮ ᱱᱚᱣᱟᱧ ᱥᱠᱨᱚᱞ ᱠᱮᱫᱟ ᱡᱟᱦᱟᱸ ᱛᱤᱱᱟᱹᱜ ᱜᱮ, 2013, 10 ᱚᱠᱴᱳᱵᱚᱨ 2013 ᱠᱷᱚᱱ ᱛᱮᱦᱮᱧ ᱫᱷᱟᱹᱵᱤᱡ ᱛᱮ ᱛᱤᱱᱟᱹᱜ ᱫᱤᱱ ᱦᱩᱭᱱᱟ? ᱳᱠᱮ, ᱴᱷᱤᱠ ᱟᱪᱷᱮ᱾ ᱛᱚ 8 ᱵᱚᱪᱷᱚᱨ 0 ᱢᱟᱥ 0 ᱫᱤᱱ ᱱᱚᱜᱼᱚᱭ ᱱᱤᱝᱠᱟᱹ ᱦᱮᱡ ᱮᱱᱟ᱾ ᱛᱚ ᱱᱚᱝᱠᱟ ᱠᱟᱛᱮ ᱵᱚᱭᱚᱥ ᱱᱚᱰᱮ ᱠᱷᱚᱡ ᱯᱮ ᱦᱤᱥᱟᱹᱵ ᱫᱟᱲᱮᱭᱟᱜᱼᱟ᱾ ᱟᱨ ᱛᱟᱹᱨᱤᱠᱷ ᱯᱟᱨᱛᱷᱚᱠᱠᱚ ᱛᱮᱦᱮᱧ ᱠᱷᱚᱡ ᱛᱤᱱᱟᱹᱜ ᱫᱤᱱ ᱱᱚᱰᱮ ᱵᱚᱱ ᱤᱭᱟᱹ ᱫᱟᱲᱮᱭᱟᱜᱼᱟ, ᱛᱤᱱᱟᱹᱜ ᱫᱤᱱ ᱦᱩᱭᱩᱜ ᱠᱟᱱᱟ᱾ ᱥᱮᱯᱴᱮᱢᱵᱚᱨ ᱠᱷᱚᱡ ᱡᱩᱫᱤ ᱵᱚᱱ ᱦᱤᱥᱟᱹᱵᱟ, 10 ᱥᱮᱯᱴᱮᱢᱵᱚᱨ 2021 ᱠᱷᱚᱡ ᱛᱮᱦᱮᱧ ᱫᱷᱟᱹᱵᱤᱡ ᱛᱮᱵᱚᱱ ᱦᱤᱥᱟᱹᱵᱟ, 2021 ᱚᱠᱴᱳᱵᱚᱨ, ᱛᱚ ᱛᱤᱱᱟᱹᱜ ᱫᱤᱱ ᱦᱩᱭᱩᱜ ᱠᱟᱱᱟ? 1 ᱢᱟᱥ 0 ᱫᱤᱱ, ᱢᱟᱱᱮ ᱢᱤᱫ ᱢᱟᱹᱦᱱᱟᱹ ᱦᱩᱭᱩᱜ ᱠᱟᱱᱟ᱾ ᱛᱚ ᱱᱤᱝᱠᱟᱹ ᱠᱟᱛᱮ ᱫᱤᱱ ᱵᱚᱱ ᱦᱤᱥᱟᱹᱵ ᱫᱟᱲᱮᱭᱟᱜᱼᱟ᱾ ᱟᱨᱚ ᱮᱰᱵᱷᱮᱴᱟᱭᱤᱡᱽ ᱦᱮᱡ ᱮᱱᱟ, ᱛᱟᱺᱜᱤ ᱞᱮᱜᱮ ᱵᱚᱱ, ᱜᱩᱱᱤᱛ ᱠᱟᱜᱼᱟ ᱵᱚᱱ᱾ ᱛᱟᱨᱯᱚᱨ ᱤᱱᱠᱟᱹᱜᱮ ᱱᱤᱭᱟᱹᱜᱮ ᱛᱟᱦᱮᱸ ᱠᱟᱱᱟ ᱫᱮᱥ ᱵᱤᱫᱮᱥ ᱨᱮᱱᱟᱜ ᱥᱚᱢᱚᱭ, ᱡᱩᱫᱤ ᱚᱠᱟ ᱫᱤᱥᱚᱢ ᱨᱮ ᱛᱤᱱᱟᱹᱜ ᱵᱟᱡᱟᱜ ᱠᱟᱱᱟ ᱱᱤᱛᱚᱜ ᱧᱮᱞ ᱫᱟᱲᱮᱭᱟᱜᱼᱟ ᱵᱚᱱ, ᱧᱮᱞ ᱮᱫᱟ ᱯᱮ᱾ ᱛᱚ ᱱᱤᱭᱟᱹᱜᱮ ᱱᱚᱣᱟ ᱵᱚᱝ ᱠᱮᱞᱮᱱᱰᱟᱨ ᱨᱮᱱᱟᱜ ᱥᱤᱠᱨᱮᱴ ᱴᱤᱯᱥ ᱫᱚ᱾ ᱡᱩᱫᱤ ᱵᱟᱝ ᱯᱮ ᱵᱟᱲᱟᱭ ᱠᱟᱱ ᱛᱟᱦᱮᱱ, ᱛᱟᱦᱚᱞᱮ ᱠᱷᱟᱱ ᱵᱷᱟᱹᱞᱤ ᱜᱮ, ᱟᱨ ᱵᱟᱲᱟᱭ ᱠᱷᱟᱱ ᱦᱚᱸ ᱯᱮ ᱟᱹᱰᱤ ᱱᱟᱯᱟᱭ ᱠᱟᱛᱷᱟ ᱠᱟᱱᱟ᱾ ᱟᱯᱮ ᱫᱚ ᱢᱟᱱᱮ ᱢᱟᱲᱟᱝ ᱨᱮᱜᱮ ᱢᱮᱱᱟᱜ ᱯᱮᱭᱟ, ᱟᱯᱮ ᱠᱚᱫᱚ ᱞᱟᱹᱭ ᱨᱮᱱᱟᱜ ᱞᱟᱹᱠᱛᱤ ᱵᱟᱹᱱᱩᱜᱼᱟ᱾ ᱧᱮᱞ ᱫᱟᱯᱮ ᱪᱷᱩᱴᱤ, ᱚᱠᱟ ᱠᱚᱨᱮ ᱛᱤᱥ ᱪᱷᱩᱴᱤ ᱦᱮᱱᱟᱜᱼᱟ, ᱱᱚᱸᱰᱮ ᱵᱚᱱ ᱧᱮᱞ ᱫᱟᱲᱮᱭᱟᱜᱼᱟ᱾ ᱛᱚ ᱱᱤᱭᱟᱹ ᱜᱮ ᱛᱟᱦᱮᱸ ᱠᱟᱱᱟ ᱵᱷᱤᱰᱤᱭᱳ ᱫᱚ᱾ ᱢᱟ ᱛᱟᱦᱚᱞᱮ ᱡᱚᱦᱟᱨ ᱜᱮ, ᱵᱷᱤᱰᱤᱭᱳ ᱱᱚᱸᱰᱮ ᱜᱤᱧ ᱢᱩᱪᱟᱹᱫ ᱮᱫᱟ᱾ ᱛᱚ ᱮᱴᱟᱜ ᱮᱯᱥ ᱟᱛᱮ ᱟᱨᱚᱧ ᱦᱤᱡᱩᱜᱼᱟ, ᱡᱟᱦᱟᱸ ᱠᱚ ᱟᱹᱰᱤ ᱠᱚ ᱥᱤᱠᱨᱮᱴ ᱜᱮᱭᱟ, ᱡᱟᱦᱟᱸ ᱠᱚ ᱵᱟᱯᱮ ᱤᱭᱩᱡᱽ ᱮᱫᱟ᱾ ᱮᱯᱥ ᱢᱟ ᱢᱮᱱᱟᱜ ᱛᱟᱯᱮ, ᱢᱮᱱᱠᱷᱟᱱ ᱪᱮᱫ ᱞᱮᱠᱟ ᱵᱮᱵᱚᱦᱟᱨᱚᱜᱼᱟ ᱚᱱᱟ ᱨᱮᱱᱟᱜ, ᱚᱱᱟᱜᱮᱧ ᱞᱟᱹᱭ ᱵᱟᱲᱟ ᱟᱯᱮᱭᱟ᱾